ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱦᱚᱸ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱨᱮ᱾ ᱛᱤᱦᱤᱧ ᱫᱚ ᱱᱚᱵᱚᱱ ᱜᱟᱞᱚᱪ ᱜᱚᱴᱟᱭᱟ ᱥᱟᱱᱛᱟᱲ ᱠᱩᱲᱤ ᱪᱮᱛᱟᱱ ᱨᱮ ᱜᱮᱝ ᱨᱮᱯ, ᱟᱨ ᱩᱱᱤ ᱠᱩᱲᱤ ᱜᱮᱝ ᱨᱮᱯ ᱠᱟᱛᱮ ᱠᱚ ᱜᱚᱡ ᱠᱮᱫᱮᱭᱟ᱾ ᱮᱱᱠᱷᱟᱱ ᱱᱚᱣᱟ ᱜᱮᱝ ᱨᱮᱯ ᱨᱮᱱ ᱚᱠᱚᱭ ᱠᱟᱱᱟ ᱠᱚ ᱟᱨ ᱱᱚᱣᱟ ᱜᱮᱝ ᱨᱮᱯ ᱠᱷᱚᱡ ᱱᱩᱭ ᱠᱩᱲᱤ ᱜᱤᱫᱽᱨᱟᱹ ᱪᱤᱠᱟᱛᱮᱭ ᱵᱟᱧᱪᱟᱣ ᱠᱚᱜᱼᱟ, ᱱᱟᱥᱮᱭᱟᱜ ᱱᱚᱞᱮᱡᱽ ᱮ ᱞᱟᱜᱟᱣ ᱞᱮᱠᱷᱟᱡ, ᱫᱤᱢᱟᱜᱽ ᱮ ᱞᱟᱜᱟᱣ ᱞᱮᱠᱷᱟᱡ᱾ ᱟᱨ ᱱᱚᱝᱠᱟᱱ ᱨᱮᱯ ᱠᱷᱚᱱ ᱟᱵᱚ ᱥᱟᱱᱛᱟᱲ ᱥᱚᱢᱟᱡᱽ ᱨᱮ ᱚᱠᱚᱭ ᱠᱩᱲᱤ ᱜᱤᱫᱽᱨᱟᱹ ᱠᱚ ᱢᱮᱱᱟᱜ ᱠᱚ, ᱩᱱᱠᱩ ᱠᱚ ᱱᱚᱝᱠᱟᱱ ᱨᱮᱯ ᱠᱷᱚᱱ ᱪᱤᱠᱟ ᱛᱮᱠᱚ ᱵᱟᱧᱪᱟᱜᱼᱟ, ᱚᱱᱟ ᱨᱮᱭᱟᱜ ᱥᱟᱡᱮᱥᱚᱱ ᱦᱤᱥᱟᱹᱵ ᱛᱮ ᱥᱮ ᱵᱟᱝ ᱥᱚᱞᱩᱥᱚᱱ ᱦᱤᱥᱟᱹᱵ ᱛᱮ ᱤᱧ ᱥᱮ ᱵᱟᱝ ᱢᱤᱫᱴᱮᱱ ᱵᱟᱧᱪᱟᱜ ᱞᱟᱹᱜᱤᱫ ᱩᱯᱟᱹᱭᱤᱧ ᱞᱟᱹᱭ ᱟᱠᱚᱣᱟ᱾ ᱮᱱᱠᱷᱟᱱ ᱱᱤᱭᱟᱹ ᱵᱷᱤᱰᱤᱭᱳ ᱟᱯᱮ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱮᱱᱠᱷᱟᱱ ᱱᱚᱣᱟ ᱨᱮᱯ ᱪᱤᱠᱟᱛᱮ ᱦᱩᱭᱱᱟ, ᱱᱚᱣᱟ ᱵᱟᱰᱟᱭ ᱞᱟᱹᱜᱤᱫ ᱫᱮᱞᱟ ᱱᱟᱥᱮᱭᱟᱜ ᱠᱟᱹᱦᱱᱤ ᱵᱚᱱ ᱞᱟᱹᱭ ᱠᱟᱜ ᱞᱮᱜᱮ᱾ ᱠᱟᱹᱦᱱᱤ ᱫᱚ ᱱᱚᱝᱠᱟ ᱛᱟᱦᱮᱸ ᱠᱟᱱᱟ, ᱩᱱᱤ ᱡᱟᱦᱟᱸ ᱠᱩᱲᱤ ᱜᱤᱫᱽᱨᱟᱹᱭ ᱨᱮᱯ ᱚᱪᱚ ᱟᱠᱟᱱ, ᱩᱱᱤ ᱠᱩᱲᱤ ᱜᱤᱫᱽᱨᱟᱹ ᱫᱚ ᱢᱤᱫᱴᱮᱱ ᱠᱚᱲᱟ ᱥᱚᱸᱜᱮ ᱮ ᱫᱩᱞᱟᱹᱲᱚᱜ ᱠᱟᱱ ᱛᱟᱦᱮᱱᱚᱜᱼᱟ᱾ ᱱᱤᱱᱟᱹᱜ ᱫᱷᱟᱹᱨᱤᱡ ᱢᱟ ᱴᱷᱤᱠ ᱜᱮᱭᱟ, ᱵᱟᱱᱟᱨ ᱜᱮ ᱥᱟᱱᱛᱟᱲ ᱠᱩᱲᱤ ᱠᱚᱲᱟ ᱠᱟᱱᱟ ᱠᱤᱱ ᱟᱨ ᱠᱤᱱ ᱫᱩᱞᱟᱹᱲᱚᱜ ᱠᱟᱱᱟ᱾ ᱟᱨ ᱚᱱᱟ ᱫᱩᱞᱟᱹᱲ ᱱᱟᱹᱲᱤ ᱨᱮᱭᱟᱜ ᱛᱚᱞ ᱩᱨᱤᱡ ᱠᱟᱛᱷᱟ ᱛᱮ, ᱚᱱᱟ ᱛᱚᱞ ᱩᱨᱤᱡ ᱵᱚᱡᱷᱟ ᱛᱮ ᱩᱱᱤ ᱠᱚᱲᱟ ᱫᱚ ᱱᱚᱣᱟ ᱦᱚᱸᱭ ᱢᱮᱛᱟᱣᱫᱮ, ᱯᱟᱹᱛᱭᱟᱹᱣ ᱮ ᱮᱢᱟᱣᱫᱮ ᱛᱟᱦᱮᱱᱚᱜᱼᱟ ᱡᱮ ᱩᱱᱠᱤᱱ ᱫᱚ ᱟᱹᱠᱤᱱ ᱠᱤᱱ ᱵᱟᱯᱞᱟᱜᱼᱟ, ᱢᱟᱱᱮ ᱩᱱᱤ ᱠᱩᱲᱤᱭ ᱵᱟᱯᱞᱟᱭᱮᱭᱟ᱾ ᱛᱟᱦᱞᱮ ᱩᱱᱤ ᱠᱩᱲᱤᱭᱟᱜ ᱵᱟᱯᱞᱟᱜ ᱨᱮᱭᱟᱜ ᱯᱟᱹᱛᱭᱟᱹᱣ, ᱩᱱᱤ ᱠᱩᱲᱤ ᱪᱤᱨᱚ ᱡᱤᱵᱚᱱ ᱫᱷᱟᱹᱨᱤᱡ ᱚᱱᱠᱟ ᱜᱮ ᱫᱩᱞᱟᱹᱲ ᱮ ᱮᱢ ᱤᱫᱤᱣᱟᱭᱟ᱾ ᱛᱟᱦᱞᱮ ᱱᱚᱜᱼᱚᱭ ᱩᱱᱤ ᱠᱩᱲᱤᱭᱟᱜ ᱯᱟᱹᱛᱭᱟᱹᱣ ᱪᱤᱨᱚ ᱡᱤᱵᱚᱱ ᱤᱧ ᱚᱱᱠᱟᱭ ᱫᱩᱞᱟᱹᱲᱮᱭᱟ᱾ ᱟᱨ ᱟᱱᱮᱡ ᱫᱷᱟᱱᱮᱡ ᱥᱮ ᱵᱟᱝ ᱡᱟᱦᱟᱸ ᱠᱚ ᱨᱚᱲᱟ ᱠᱚ ᱱᱚᱣᱟ ᱠᱚ ᱛᱟᱞᱟᱨᱮ, ᱠᱩᱲᱤᱭᱟᱜ ᱢᱚᱱ ᱞᱚᱵᱷᱟᱣ ᱞᱟᱹᱜᱤᱫ ᱚᱱᱟ ᱠᱚ ᱠᱟᱛᱷᱟ ᱡᱚᱛᱚ ᱜᱮ ᱯᱟᱥᱮᱡ ᱮ ᱨᱚᱲ ᱞᱮᱫᱟ ᱩᱱᱤ ᱠᱚᱲᱟ ᱜᱤᱫᱽᱨᱟᱹ, ᱩᱱᱤ ᱠᱩᱲᱤ ᱜᱤᱫᱽᱨᱟᱹ ᱞᱚᱵᱷᱟᱣ ᱦᱚᱪᱚᱭᱮ ᱞᱟᱹᱜᱤᱫ᱾ ᱟᱨ ᱛᱚᱵᱮ ᱛᱚ ᱩᱱᱤ ᱠᱩᱲᱤ ᱜᱤᱫᱽᱨᱟᱹ ᱩᱱᱤ ᱠᱚᱲᱟ ᱪᱮᱛᱟᱱ ᱨᱮ ᱩᱱᱟᱹᱜ ᱟᱸᱴᱮ ᱵᱤᱥᱣᱟᱹᱥ ᱮᱱᱟ᱾ ᱛᱚ ᱢᱤᱫ ᱫᱤᱱ ᱦᱤᱞᱳᱜ ᱫᱚ ᱪᱤᱠᱟᱹᱭᱮᱱᱟ, ᱢᱤᱫ ᱫᱤᱱᱚᱜ ᱫᱚ, ᱩᱱᱤ ᱦᱤᱞᱳᱜ ᱫᱚ ᱩᱱᱤ ᱠᱚᱲᱟ ᱩᱱᱤ ᱠᱩᱲᱤ ᱦᱚᱦᱚ ᱟᱫᱮᱭᱟ ᱟᱨ ᱦᱚᱦᱚ ᱠᱟᱛᱮ ᱠᱤᱱ ᱧᱟᱯᱟᱢ ᱮᱱᱟ᱾ ᱧᱟᱯᱟᱢ ᱠᱟᱛᱮ ᱢᱤᱫᱴᱮᱱ ᱟᱠᱚ ᱡᱟᱦᱟᱸ ᱫᱚ ᱜᱷᱚᱴᱚᱱᱟ ᱜᱷᱚᱴᱟᱣ ᱟᱠᱟᱱ, ᱱᱚᱣᱟ ᱫᱚ ᱵᱟᱹᱨᱯᱟᱫᱟ ᱮᱞᱟᱠᱟ ᱨᱮᱭᱟᱜ ᱜᱷᱚᱴᱚᱱᱟ ᱠᱟᱱᱟ ᱱᱚᱣᱟ ᱫᱚ᱾ ᱟᱨ ᱚᱱᱟ ᱵᱟᱹᱨᱯᱟᱫᱟ ᱮᱞᱟᱠᱟ ᱨᱮ, ᱟᱠᱚᱣᱟᱜ ᱮᱞᱟᱠᱟ ᱨᱮᱜᱮ ᱢᱤᱫᱴᱮᱱ ᱵᱤᱨ ᱢᱮᱱᱟᱜᱼᱟ, ᱚᱱᱟ ᱵᱤᱨ ᱥᱮᱫ ᱜᱮ ᱩᱱᱤ ᱠᱚᱲᱟ ᱫᱚ ᱩᱱᱤ ᱠᱩᱲᱤ ᱱᱤᱭᱟᱹ ᱵᱟᱱᱟ ᱦᱚᱲ ᱟᱹᱠᱤᱱ ᱫᱚᱠᱤᱱ ᱪᱟᱞᱟᱣ ᱱᱟᱠᱤᱱ᱾ ᱟᱨ ᱪᱟᱞᱟᱣ ᱮᱱ ᱠᱷᱟᱡ ᱠᱤᱱ, ᱩᱱᱠᱤᱱ ᱫᱚ ᱚᱱᱛᱮ ᱨᱮ ᱡᱟ ᱵᱟᱹᱲᱤᱡ ᱠᱟᱹᱢᱤ ᱨᱮᱭᱟᱜ ᱥᱮ ᱠᱤᱱ ᱠᱟᱹᱢᱤ ᱠᱮᱜᱼᱟ ᱠᱤᱱ᱾ ᱟᱨ ᱠᱟᱹᱢᱤ ᱛᱟᱭᱚᱢ ᱩᱱᱤ ᱠᱚᱲᱟ ᱫᱚ ᱟᱨᱦᱚᱸ ᱟᱡ ᱨᱮᱱ ᱜᱟᱛᱮ ᱠᱚᱲᱟ ᱠᱚ ᱥᱮ ᱵᱟᱝ ᱟᱡ ᱡᱟᱦᱟᱸᱭ ᱠᱚᱭ ᱵᱟᱰᱟᱭ ᱠᱚ, ᱟᱡ ᱨᱮᱱ ᱫᱳᱥ ᱵᱚᱱᱫᱷᱩ ᱠᱚ, ᱩᱱᱠᱩ ᱠᱚᱭ ᱦᱚᱦᱚᱣᱟᱫ ᱠᱚᱣᱟ ᱟᱹᱰᱤ ᱥᱟᱸᱜᱮ᱾ ᱟᱨ ᱩᱱᱠᱩ ᱠᱚ ᱫᱟᱨᱟᱭ ᱛᱮᱦᱚᱸ ᱩᱱᱤ ᱠᱩᱲᱤ ᱜᱤᱫᱽᱨᱟᱹᱭ ᱨᱮᱯ ᱦᱚᱪᱚ ᱠᱮᱫᱮᱭᱟ᱾ ᱟᱨ ᱱᱚᱣᱟ ᱫᱚ ᱩᱱ ᱡᱚᱠᱷᱚᱡ ᱜᱮ ᱵᱟᱰᱟᱭᱱᱟ ᱡᱚᱠᱷᱚᱱ ᱱᱚᱣᱟ ᱵᱟᱨᱤᱯᱟᱫᱟ ᱦᱚᱥᱯᱤᱴᱟᱞ ᱨᱮᱠᱚ ᱤᱫᱤ ᱠᱮᱫᱮᱭᱟ ᱩᱱᱤ ᱠᱩᱲᱤ᱾ ᱩᱱᱤ ᱠᱩᱲᱤ ᱠᱚ ᱤᱫᱤ ᱠᱮᱫᱮᱭᱟ, ᱩᱱ ᱡᱚᱠᱷᱚᱡ ᱜᱮ ᱚᱸᱰᱮ ᱦᱚᱥᱯᱤᱴᱟᱞ ᱨᱮ ᱨᱤᱯᱳᱨᱴ ᱧᱟᱢᱚᱜ ᱠᱟᱱᱟ ᱡᱮ ᱱᱚᱣᱟ ᱨᱮᱯ ᱫᱚ ᱢᱤᱫᱴᱮᱱ ᱠᱚᱲᱟ ᱫᱟᱨᱟᱭ ᱛᱮ ᱨᱮᱯ ᱫᱚ ᱵᱟᱝ ᱠᱟᱱᱟ, ᱱᱚᱣᱟ ᱫᱚ ᱟᱹᱰᱤ ᱥᱟᱸᱜᱮ ᱠᱚᱲᱟ ᱠᱚ ᱢᱤᱞᱟᱹᱣ ᱠᱟᱛᱮ ᱱᱚᱣᱟ ᱫᱚ ᱜᱮᱝ ᱨᱮᱯ ᱦᱩᱭ ᱟᱠᱟᱱᱟ᱾ ᱟᱪᱪᱷᱟ, ᱩᱱᱠᱩ ᱠᱚᱲᱟ ᱢᱟ ᱩᱱᱤ ᱠᱩᱲᱤ ᱜᱤᱫᱽᱨᱟᱹ ᱠᱚ ᱨᱮᱯ ᱠᱮᱫᱮᱭᱟ ᱠᱚ, ᱚᱱᱟ ᱢᱟ ᱤᱱᱟᱹᱜ ᱜᱟᱱ ᱦᱚᱸ ᱴᱷᱤᱠ ᱜᱮᱭᱟ ᱠᱚ, ᱨᱮᱯ ᱠᱮᱫᱮᱭᱟ ᱠᱚ᱾ ᱮᱱᱠᱷᱟᱱ ᱨᱮᱯ ᱠᱟᱛᱮ ᱩᱱᱤ ᱚᱱᱛᱮ ᱨᱮᱜᱮ ᱢᱤᱫᱴᱮᱱ ᱴᱮᱝᱠᱤ ᱛᱟᱦᱮᱸ ᱠᱟᱱᱟ, ᱚᱱᱟ ᱴᱮᱝᱠᱤ ᱨᱮᱜᱮ ᱠᱚ ᱜᱤᱰᱤ ᱦᱚᱴᱚ ᱞᱮᱫᱮᱭᱟ᱾ ᱮᱱᱠᱷᱟᱱ ᱚᱱᱟ ᱴᱮᱝᱠᱤ ᱵᱷᱤᱛᱨᱤ ᱨᱮ 2 ᱫᱤᱱᱮ ᱛᱟᱦᱮᱸ ᱠᱟᱱᱟ᱾ ᱩᱱᱤ ᱨᱮᱯ ᱠᱟᱛᱮ ᱨᱮᱦᱚᱸ ᱩᱱᱤ ᱠᱩᱲᱤ ᱜᱮ 2 ᱫᱤᱱ ᱫᱷᱟᱹᱨᱤᱡ ᱮ ᱛᱟᱦᱮᱸ ᱠᱟᱱᱟ ᱟᱨ 2 ᱫᱤᱱ ᱫᱷᱟᱹᱨᱤᱡ ᱡᱤᱣᱮᱫ ᱜᱮᱭ ᱛᱟᱦᱮᱸ ᱠᱟᱱᱟ᱾ ᱮᱱᱠᱷᱟᱱ 2 ᱫᱤᱱ ᱯᱚᱨᱮ ᱡᱟᱦᱟᱸ ᱦᱚᱲ ᱠᱚ ᱥᱮᱸᱫᱽᱨᱟ ᱧᱟᱢ ᱠᱮᱫᱮᱭᱟ, ᱩᱱᱠᱩ ᱮᱴᱟᱜ ᱮᱴᱟᱜ ᱦᱚᱥᱯᱤᱴᱟᱞ ᱠᱚ ᱤᱫᱤ ᱠᱮᱫᱮ ᱨᱮᱦᱚᱸ ᱵᱟᱭ ᱵᱟᱧᱪᱟᱣ ᱞᱮᱱᱟ᱾ ᱢᱩᱪᱟᱹᱫ ᱨᱮ ᱩᱱᱤ ᱠᱩᱲᱤ ᱫᱚ ᱱᱤᱭᱟᱹ ᱫᱷᱟᱹᱨᱛᱤ ᱠᱷᱚᱱ ᱜᱩᱡᱩᱜ ᱥᱟᱦᱟᱭᱮᱱᱟᱭ, ᱜᱚᱡ ᱮᱱᱟᱭ᱾ ᱮᱱᱠᱷᱟᱱ ᱢᱟ ᱥᱚᱨᱚᱜᱽ ᱨᱮᱜᱮ ᱪᱟᱞᱟᱣ ᱦᱚᱪᱚᱣᱟᱱ, ᱱᱚᱣᱟ ᱡᱚᱛᱚ ᱦᱚᱲ ᱛᱮᱵᱚᱱ ᱯᱨᱟᱨᱛᱷᱚᱱᱟᱭᱟ ᱟᱨ ᱥᱮᱵᱚᱱ ᱪᱟᱸᱫᱚ ᱵᱚᱸᱜᱟ ᱴᱷᱮᱱ ᱵᱚᱱ ᱠᱷᱚᱡᱚᱜᱚᱜᱼᱟ᱾ ᱱᱤᱛᱚᱜ ᱠᱟᱛᱷᱟ ᱦᱩᱭᱱᱟ ᱡᱮ ᱩᱱᱤ ᱠᱩᱲᱤ ᱜᱤᱫᱽᱨᱟᱹ ᱡᱟᱦᱟᱸᱭᱮ ᱨᱮᱯ ᱦᱚᱪᱚᱭᱮᱱ, ᱩᱱᱤ ᱪᱮᱫ ᱫᱤᱢᱟᱜᱽ ᱮ ᱫᱚᱦᱚ ᱞᱮᱠᱷᱟᱱ, ᱪᱮᱫ ᱱᱚᱞᱮᱡᱽ ᱮ ᱫᱚᱦᱚ ᱞᱮᱠᱷᱟᱱ ᱛᱤᱦᱤᱧ ᱩᱱᱤ ᱚᱱᱟ ᱨᱮᱯ ᱠᱷᱚᱱᱮ ᱵᱟᱧᱪᱟᱣ ᱫᱟᱲᱮ ᱠᱚᱜᱼᱟ? ᱟᱨ ᱮᱴᱟᱜ ᱠᱩᱲᱤ ᱚᱠᱚᱭ ᱠᱚᱯᱮ ᱧᱮᱞᱮᱫ ᱠᱟᱱ ᱱᱤᱭᱟᱹ ᱵᱷᱤᱰᱤᱭᱳ, ᱟᱯᱮ ᱦᱚᱸ ᱱᱚᱣᱟ ᱪᱮᱫ ᱠᱟᱜ ᱯᱮ ᱡᱮ ᱱᱚᱝᱠᱟᱱ ᱥᱤᱪᱩᱭᱮᱥᱚᱱ ᱥᱮ ᱱᱚᱝᱠᱟᱱ ᱨᱮᱯ ᱞᱮᱠᱟᱱ ᱡᱟᱭᱜᱟ, ᱱᱚᱝᱠᱟᱱᱟᱜ ᱢᱚᱦᱚᱞ ᱨᱮ ᱥᱮᱱ ᱠᱟᱛᱮ ᱟᱯᱮ ᱪᱮᱠᱟ ᱛᱮᱯᱮ ᱵᱟᱧᱪᱟᱜᱼᱟ, ᱚᱱᱟ ᱟᱯᱮ ᱢᱚᱡᱽ ᱛᱮ ᱟᱸᱡᱚᱢ ᱛᱟᱵᱚᱱ ᱯᱮ᱾ ᱩᱱᱤ ᱠᱩᱲᱤ ᱜᱤᱫᱽᱨᱟᱹ ᱡᱚᱠᱷᱚᱱᱮ ᱤᱫᱤ ᱠᱮᱫᱮᱭᱟ, ᱧᱟᱯᱟᱢ ᱱᱟᱠᱤᱱ ᱟᱨ ᱵᱤᱨ ᱥᱮᱫ ᱡᱚᱠᱷᱚᱱᱮ ᱤᱫᱤᱭᱮᱫᱮ ᱠᱟᱱᱟ, ᱮᱱᱠᱷᱟᱱ ᱩᱱᱟᱹᱜ ᱠᱷᱟᱸᱫᱽᱨᱤᱧ ᱵᱤᱨ ᱫᱚ ᱪᱮᱫᱟᱜ ᱪᱟᱞᱟᱜ ᱨᱮᱭᱟᱜ ᱫᱚᱨᱠᱟᱨ ᱫᱚ? ᱩᱱᱟᱹᱜ ᱟᱸᱴ ᱫᱟᱱᱟᱝᱚᱜ ᱨᱮᱭᱟᱜ ᱪᱮᱫᱟᱜ ᱫᱚᱨᱠᱟᱨ ᱫᱚ? ᱡᱮᱦᱮᱛᱩ ᱟᱵᱮᱱ ᱵᱮᱱ ᱫᱩᱞᱟᱹᱲᱚᱜ ᱠᱟᱱᱟ, ᱩᱱᱤ ᱠᱩᱲᱤ ᱜᱤᱫᱽᱨᱟᱹ ᱚᱱᱟ ᱵᱩᱡᱷᱟᱹᱣ ᱨᱮᱭᱟᱜ ᱫᱚᱨᱠᱟᱨ ᱛᱟᱦᱮᱸ ᱠᱟᱱ ᱛᱟᱭᱟ ᱥᱮ ᱫᱤᱢᱟᱜᱽ ᱨᱮ ᱫᱚᱦᱚ ᱨᱮᱭᱟᱜ ᱫᱚᱨᱠᱟᱨ ᱛᱟᱦᱮᱸ ᱠᱟᱱᱟ᱾ ᱮᱱᱠᱷᱟᱱ ᱩᱱᱤ ᱠᱚᱲᱟ ᱩᱱᱤ ᱠᱩᱲᱤ ᱩᱱᱟᱹᱜ ᱮ ᱫᱩᱞᱟᱹᱲ ᱫᱮ ᱠᱟᱱᱟ, ᱛᱟᱦᱚᱞᱮ ᱟᱢ ᱫᱚ ᱩᱱᱟᱹᱜ ᱵᱷᱤᱛᱨᱤ ᱵᱤᱨ ᱜᱟᱡᱟᱲ ᱫᱚ ᱪᱮᱫᱟᱜ ᱮ ᱤᱫᱤᱭᱮᱭᱟ? ᱮᱱᱠᱷᱟᱱ ᱮ ᱤᱫᱤᱭᱮᱫ ᱢᱮᱭᱟ, ᱟᱢ ᱴᱷᱤᱠ ᱜᱮᱭᱟᱢ, ᱪᱟᱞᱟᱜ ᱠᱟᱱᱟᱢ, ᱚᱱᱟ ᱦᱚᱸ ᱴᱷᱤᱠ ᱜᱮᱭᱟ ᱟᱢ ᱞᱟᱹᱜᱤᱫ, ᱡᱮᱦᱮᱛᱩ ᱟᱢ ᱠᱩᱥᱤᱜ ᱠᱟᱱᱟᱢ, ᱟᱢ ᱡᱮᱦᱮᱛᱩ ᱥᱮᱠᱥᱪᱩᱣᱟᱞ ᱮᱢ ᱠᱩᱥᱤᱭᱟᱜ ᱠᱟᱱᱟ, ᱥᱮᱠᱥ ᱠᱟᱹᱢᱤᱢ ᱠᱩᱥᱤᱭᱟᱜ ᱠᱟᱱᱟ, ᱟᱢ ᱚᱱᱟ ᱞᱟᱹᱜᱤᱫ ᱛᱮ ᱵᱷᱤᱛᱨᱤ ᱜᱟᱡᱟᱲᱮᱢ ᱪᱟᱞᱟᱣᱱᱟ ᱟᱨ ᱛᱤᱦᱤᱧ ᱡᱟᱦᱟᱸ ᱜᱷᱚᱴᱚᱱᱟ ᱜᱷᱚᱴᱟᱣᱱᱟ, ᱱᱚᱣᱟ ᱫᱚ ᱟᱹᱰᱤ ᱵᱟᱹᱲᱤᱡ ᱜᱷᱚᱴᱚᱱᱟ ᱜᱷᱚᱴᱟᱣᱱᱟ ᱥᱚᱢᱟᱡᱽ ᱨᱮ ᱥᱮ ᱵᱟᱝ ᱫᱤᱥᱚᱢ ᱨᱮ, ᱥᱮ ᱟᱢ ᱞᱟᱹᱜᱤᱫ ᱟᱢ ᱛᱤᱦᱤᱧᱮᱢ ᱜᱚᱡ ᱩᱛᱟᱹᱨ ᱮᱱᱟ᱾ ᱛᱟᱦᱚᱞᱮ ᱠᱷᱟᱱ ᱟᱢ ᱱᱟᱥᱮᱭᱟᱜ ᱫᱤᱢᱟᱜᱽ ᱮᱢ ᱠᱚᱨᱟᱣ ᱞᱮᱠᱷᱟᱡ ᱡᱮ ᱵᱟᱝ ᱵᱷᱟᱹᱭ, ᱡᱟᱦᱟᱸ ᱫᱚ ᱡᱟᱦᱟᱸ ᱞᱮᱠᱟ ᱜᱮ ᱦᱩᱭ ᱦᱚᱪᱚᱣᱟᱱ, ᱡᱮ ᱥᱮᱠᱪᱩᱣᱟᱞ ᱠᱟᱹᱢᱤ ᱨᱮᱭᱟᱜ ᱫᱚ ᱫᱷᱚᱨᱚᱢ ᱨᱮᱭᱟᱜ ᱠᱟᱹᱢᱤ ᱠᱟᱱᱟ, ᱢᱟᱱᱟᱜ ᱠᱟᱱᱟ, ᱥᱚᱢᱟᱡᱽ ᱨᱮᱭᱟᱜ ᱠᱟᱹᱢᱤ ᱠᱟᱱᱟ᱾ ᱥᱚᱢᱟᱡᱽ ᱨᱮᱱ ᱡᱚᱛᱚ ᱦᱚᱲ ᱜᱮᱠᱚ ᱠᱟᱹᱢᱤ ᱟᱠᱟᱫᱟ, ᱜᱚᱲᱚᱢ ᱦᱟᱲᱟᱢ ᱦᱚᱸᱭ ᱠᱟᱹᱢᱤ ᱟᱠᱟᱫᱟ, ᱥᱮ ᱟᱨ ᱜᱚᱜᱚ ᱵᱟᱵᱟ ᱦᱚᱸᱠᱚ ᱠᱟᱹᱢᱤ ᱟᱠᱟᱫᱟ, ᱠᱟᱠᱟ ᱵᱷᱟᱹᱛᱤᱡᱟ ᱦᱚᱸᱠᱚ ᱠᱟᱹᱢᱤ ᱟᱠᱟᱫᱟ, ᱡᱚᱛᱚ ᱦᱚᱲ ᱠᱚ ᱠᱟᱹᱢᱤ ᱟᱠᱟᱫᱟ᱾ ᱟᱨ ᱮᱢᱚᱱ ᱠᱤ ᱟᱢ ᱦᱚᱸ ᱱᱚᱣᱟ ᱥᱮᱠᱪᱩᱣᱟᱞ ᱮᱢ ᱠᱟᱹᱢᱤᱭᱟ, ᱪᱮᱫᱟᱜ ᱥᱮ ᱵᱚᱝᱥᱚ ᱵᱤᱥᱛᱟᱨ ᱦᱩᱭᱩᱜᱼᱟ, ᱱᱚᱣᱟ ᱜᱮ ᱥᱚᱢᱟᱡᱽ ᱨᱮᱭᱟᱜ ᱨᱤᱛᱤ ᱨᱮᱣᱟᱡᱽ ᱠᱟᱱᱟ᱾ ᱛᱚ ᱟᱢ ᱦᱚᱸᱢ ᱠᱟᱹᱢᱤᱭᱟ, ᱢᱮᱱᱠᱷᱟᱱ ᱚᱠᱛᱚ ᱟᱹᱱᱤᱡ ᱠᱟᱹᱢᱤ ᱜᱮ ᱴᱷᱤᱠᱟ᱾ ᱟᱢ ᱫᱚ ᱱᱤᱭᱟᱹ ᱫᱚ ᱵᱮ ᱚᱠᱛᱚ ᱨᱮ ᱠᱟᱹᱢᱤ ᱠᱮᱜ ᱟᱢ, ᱟᱨ ᱵᱮ ᱚᱠᱛᱚ ᱨᱮ ᱟᱞᱚᱯᱮ ᱠᱟᱹᱢᱤᱭᱟ᱾ ᱛᱚ ᱱᱚᱣᱟ ᱫᱚ ᱡᱩᱫᱤ ᱩᱱᱤ ᱠᱚᱲᱟᱭ ᱵᱩᱡᱷᱟᱹᱣ ᱞᱮᱠᱷᱟᱡ ᱡᱮ ᱫᱩᱞᱟᱹᱲᱤ ᱠᱟᱱᱟᱢ, ᱴᱷᱤᱠ ᱜᱮᱭᱟ, ᱢᱮᱱᱠᱷᱟᱱ ᱵᱟᱯᱞᱟ ᱯᱚᱨᱮ ᱜᱮ ᱱᱚᱝᱠᱟᱱᱟᱜ ᱠᱟᱹᱢᱤ ᱫᱚᱞᱟᱝ ᱠᱟᱹᱢᱤᱭᱟ᱾ ᱡᱩᱫᱤ ᱩᱱᱤ ᱠᱩᱲᱤ ᱚᱱᱠᱟᱭ ᱢᱮᱛᱟᱭ ᱠᱷᱟᱡ ᱡᱮ ᱵᱟᱯᱞᱟ ᱯᱚᱨᱮ ᱜᱮ ᱱᱚᱣᱟ ᱫᱚᱭ ᱠᱟᱹᱢᱤᱭᱟ, ᱛᱟᱦᱚᱞᱮ ᱠᱷᱟᱱ ᱠᱩᱲᱤ ᱛᱤᱦᱤᱧ ᱢᱚᱡᱽ ᱮ ᱛᱟᱦᱮᱸ ᱠᱚᱜᱼᱟ ᱟᱨ ᱵᱮᱥ ᱠᱤᱱ ᱛᱟᱦᱮᱸ ᱠᱚᱜᱼᱟ, ᱟᱨ ᱱᱚᱣᱟ ᱫᱩᱞᱟᱹᱲ ᱦᱚᱸ ᱛᱟᱦᱮᱸ ᱠᱚᱜ ᱛᱟᱹᱠᱤᱱᱟ ᱯᱟᱞᱮᱱ, ᱟᱨ ᱯᱟᱥᱮᱡ ᱩᱱᱠᱤᱱ ᱛᱤᱨᱮ ᱡᱩᱜᱮ ᱢᱚᱡᱽ ᱠᱤᱱ ᱛᱟᱦᱮᱸ ᱠᱚᱜᱼᱟ, ᱛᱤᱦᱤᱧ ᱱᱚᱝᱠᱟᱱᱟᱜ ᱜᱷᱚᱴᱚᱱᱟ ᱵᱟᱝ ᱜᱷᱚᱴᱟᱣ ᱠᱚᱜᱼᱟ᱾ ᱟᱨ ᱡᱩᱫᱤ ᱜᱷᱚᱴᱚᱱᱟ ᱞᱮᱠᱟᱱᱤᱡ ᱠᱚᱲᱟᱭ ᱛᱟᱦᱮᱸ ᱠᱚᱜᱼᱟ ᱦᱩᱱᱟᱹᱝ, ᱛᱟᱦᱚᱞᱮ ᱠᱷᱟᱱ ᱩᱱᱤ ᱠᱚᱲᱟ, ᱩᱱᱤ ᱠᱩᱲᱤ ᱢᱚᱡᱽ ᱮ ᱵᱩᱡᱷᱟᱹᱣ ᱧᱟᱢ ᱠᱮᱭᱟ ᱡᱮ ᱩᱱᱤ ᱠᱚᱲᱟ ᱫᱚ ᱯᱟᱥᱮᱡ ᱮ ᱵᱟᱹᱲᱤᱡᱟ ᱩᱱᱤ ᱠᱩᱲᱤ ᱞᱟᱹᱜᱤᱫ, ᱛᱟᱦᱚᱞᱮ ᱠᱷᱟᱱ ᱵᱟᱹᱭ ᱵᱟᱹᱭ ᱛᱮ ᱩᱱᱤ ᱠᱩᱲᱤ ᱵᱟᱧᱪᱟᱜ ᱨᱮᱭᱟᱜ ᱰᱟᱦᱟᱨ ᱦᱚᱸᱭ ᱥᱮᱸᱫᱽᱨᱟ ᱧᱟᱢ ᱠᱮᱭᱟ᱾ ᱢᱮᱱᱠᱷᱟᱱ ᱛᱤᱦᱤᱧ ᱱᱤᱱᱟᱹᱜ ᱜᱟᱱ ᱫᱤᱢᱟᱜᱽ ᱵᱟᱭ ᱫᱚᱦᱚ ᱞᱮᱫ ᱠᱟᱱ ᱠᱷᱟᱹᱛᱤᱨ ᱛᱮ ᱛᱤᱦᱤᱧ ᱩᱱᱤ ᱠᱩᱲᱤ ᱫᱷᱟᱹᱨᱛᱤ ᱠᱷᱚᱱ ᱵᱟᱹᱜᱤ ᱞᱟᱜᱟᱣ ᱟᱫᱮᱭᱟ, ᱱᱤᱭᱟᱹ ᱫᱷᱟᱹᱨᱛᱤ ᱠᱷᱚᱱ ᱥᱟᱦᱟᱜ ᱞᱟᱜᱟᱣ ᱟᱫᱮᱭᱟ᱾ ᱮᱱᱠᱷᱟᱱ ᱮᱴᱟᱜ ᱠᱩᱲᱤ ᱠᱚ ᱞᱟᱹᱜᱤᱫ ᱤᱧ ᱢᱮᱱᱟ ᱡᱮ ᱟᱯᱮ ᱡᱟᱦᱟᱸ ᱛᱤᱱᱟᱹᱜ ᱜᱮᱯᱮ ᱫᱩᱞᱟᱹᱲᱚᱜ ᱠᱚᱲᱟ ᱠᱚ ᱥᱚᱸᱜᱮ, ᱟᱯᱮ ᱢᱤᱫᱴᱮᱡ ᱜᱮ ᱱᱚᱞᱮᱡᱽ ᱨᱮ ᱫᱚᱦᱚ ᱠᱟᱜ ᱯᱮ ᱡᱮ ᱥᱮᱠᱪᱩᱣᱟᱞ ᱠᱟᱹᱢᱤ ᱞᱟᱹᱜᱤᱫ ᱫᱚ ᱢᱤᱫᱴᱮᱱ ᱚᱠᱛᱮ ᱞᱟᱜᱟᱜᱼᱟ, ᱚᱱᱟ ᱚᱠᱛᱮ ᱨᱮᱜᱮ ᱠᱟᱹᱢᱤ ᱫᱚ ᱴᱷᱤᱠᱟ᱾ ᱱᱤᱭᱟᱹ ᱠᱟᱹᱢᱤ ᱟᱢ ᱦᱚᱸᱢ ᱠᱟᱹᱢᱤ ᱜᱮᱭᱟᱢ, ᱢᱮᱱᱠᱷᱟᱱ ᱚᱠᱛᱮ ᱟᱹᱱᱤᱡ ᱜᱮ ᱠᱟᱹᱢᱤᱭ ᱢᱮ᱾ ᱡᱟᱦᱟᱸ ᱦᱳᱴᱮᱞ ᱨᱮ ᱥᱮᱱ ᱠᱟᱛᱮ ᱱᱚᱝᱠᱟ ᱫᱚ ᱟᱞᱚᱯᱮ ᱠᱟᱹᱢᱤ ᱛᱟᱵᱚᱱᱟ, ᱡᱟᱦᱟᱸ ᱵᱷᱟᱲᱟ ᱚᱲᱟᱜ ᱨᱮ ᱥᱮᱱ ᱠᱟᱛᱮ ᱱᱚᱝᱠᱟ ᱫᱚ ᱟᱞᱚᱯᱮ ᱠᱟᱹᱢᱤ ᱛᱟᱵᱚᱱᱟ, ᱟᱨ ᱵᱤᱨ ᱜᱟᱡᱟᱲ ᱠᱚᱨᱮ ᱢᱟ ᱮᱠᱫᱚᱢ ᱪᱟᱞᱟᱣ ᱜᱮ ᱟᱞᱚᱯᱮ ᱪᱟᱞᱟᱜ ᱛᱟᱵᱚᱱᱟ, ᱟᱨ ᱵᱟᱝᱠᱷᱟᱱ ᱱᱚᱝᱠᱟᱱ ᱨᱮᱯ ᱨᱮᱯᱮ ᱯᱟᱲᱟᱜ ᱛᱟᱯᱮᱭᱟ ᱠᱩᱲᱤ ᱜᱤᱫᱽᱨᱟᱹ ᱠᱚ᱾ ᱮᱱᱠᱷᱟᱱ ᱚᱱᱟᱜᱮ ᱱᱤᱭᱟᱹ ᱜᱮ ᱥᱟᱡᱮᱥᱴ ᱤᱧᱟᱹᱜ ᱛᱤᱧ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ, ᱡᱮ ᱟᱯᱮ ᱫᱚ ᱨᱮᱯ ᱠᱷᱚᱱ ᱟᱯᱮ ᱫᱚ ᱥᱚᱵ ᱥᱚᱢᱚᱭ ᱥᱚᱪᱮᱛᱚᱱ ᱛᱟᱦᱮᱱ ᱯᱮ, ᱪᱤᱱᱛᱟᱹ ᱫᱷᱟᱨᱟ ᱛᱟᱦᱮᱱ ᱛᱟᱵᱚᱱ ᱯᱮ, ᱟᱨ ᱚᱱᱟ ᱠᱷᱚᱱ ᱵᱟᱧᱪᱟᱜ ᱞᱟᱹᱜᱤᱫ ᱢᱤᱫᱴᱮᱱ ᱜᱮ ᱡᱮ ᱵᱷᱟᱲᱟ ᱚᱲᱟᱜ ᱟᱞᱚᱯᱮ ᱪᱟᱞᱟᱜ ᱛᱟᱵᱚᱱᱟ, ᱦᱳᱴᱮᱞ ᱟᱞᱚᱯᱮ ᱪᱟᱞᱟᱜ ᱛᱟᱵᱚᱱᱟ, ᱟᱨ ᱵᱤᱨ ᱜᱟᱡᱟᱲ ᱠᱚᱨᱮ ᱢᱟ ᱮᱠᱟᱞ ᱜᱮ ᱟᱞᱚᱯᱮ ᱪᱟᱞᱟᱜ ᱛᱟᱵᱚᱱᱟ᱾ ᱟᱨ ᱱᱤᱱᱟᱹᱜ ᱜᱟᱱ ᱢᱤᱫᱴᱮᱱ ᱜᱟᱱ ᱫᱤᱢᱟᱜᱽ ᱫᱚᱦᱚ ᱠᱟᱜ ᱯᱮ, ᱠᱷᱟᱹᱞᱤ ᱢᱤᱫᱴᱮᱱ ᱫᱤᱢᱟᱜᱽ ᱫᱚᱦᱚ ᱠᱟᱜ ᱯᱮ ᱡᱮ ᱠᱟᱹᱢᱤ ᱢᱟ ᱠᱟᱹᱢᱤ ᱜᱮ ᱦᱩᱭᱩᱜᱚᱜᱼᱟ, ᱚᱱᱟ ᱢᱟ ᱟᱢ ᱦᱚᱸᱢ ᱠᱟᱹᱢᱤ ᱜᱮᱭᱟ, ᱡᱚᱛᱚ ᱦᱚᱲ ᱠᱚ ᱠᱟᱹᱢᱤ ᱟᱠᱟᱫᱼᱟ ᱠᱚ ᱯᱟᱹᱨᱤ ᱯᱟᱹᱨᱤ ᱛᱮ, ᱮᱱᱠᱷᱟᱱ ᱟᱢᱟᱜ ᱦᱚᱸ ᱚᱠᱛᱮ ᱢᱮᱱᱟᱜᱼᱟ, ᱢᱮᱱᱠᱷᱟᱱ ᱵᱟᱯᱞᱟ ᱯᱚᱨᱮ ᱜᱮ ᱠᱟᱹᱢᱤ ᱛᱟᱵᱚᱱ ᱯᱮ᱾ ᱵᱟᱯᱞᱟ ᱯᱚᱨᱮ ᱯᱮ ᱠᱟᱹᱢᱤ ᱞᱮᱠᱷᱟᱱ ᱜᱮ ᱟᱯᱮ ᱱᱚᱝᱠᱟᱱᱟᱜ ᱠᱮᱥ ᱠᱷᱚᱱ ᱯᱮ ᱵᱟᱧᱪᱟᱜᱼᱟ, ᱱᱚᱝᱠᱟᱱ ᱨᱮᱯ ᱠᱷᱚᱱ ᱯᱮ ᱵᱟᱧᱪᱟᱜᱼᱟ᱾ ᱟᱨ ᱵᱟᱝᱠᱷᱟᱱ ᱨᱮᱯ ᱠᱟᱛᱮ ᱦᱚᱸ ᱚᱱᱮ ᱚᱱᱠᱟ ᱵᱟᱨ ᱯᱮ ᱫᱤᱱ ᱠᱚ ᱜᱤᱰᱤ ᱠᱟᱯᱮᱭᱟ, ᱨᱮᱸᱜᱮᱡ ᱛᱮ ᱩᱱᱤ ᱜᱤᱫᱽᱨᱟᱹ ᱛᱤᱱᱟᱹᱜ ᱠᱚᱥᱴᱚᱭ ᱧᱟᱢ ᱠᱟᱫᱟ, ᱚᱱᱟ ᱫᱚ ᱩᱱᱤ ᱠᱩᱲᱤ ᱜᱤᱫᱽᱨᱟᱹ ᱜᱮᱭ ᱵᱩᱡᱷᱟᱹᱣ ᱠᱟᱜᱼᱟ, ᱟᱨ ᱛᱮᱦᱮᱧ ᱫᱷᱟᱹᱨᱛᱤ ᱨᱮᱦᱚᱸ ᱵᱟᱹᱱᱩᱭᱟ᱾ ᱛᱚ ᱦᱚᱸᱜᱼᱚ ᱱᱚᱝᱠᱟᱱ ᱥᱤᱪᱩᱭᱮᱥᱚᱱ ᱠᱷᱚᱱ ᱵᱟᱧᱪᱟᱜ ᱞᱟᱹᱜᱤᱫ ᱜᱮ ᱛᱮᱦᱮᱧᱟᱜ ᱱᱚᱣᱟ ᱵᱷᱤᱰᱤᱭᱳ ᱫᱚ᱾ ᱟᱨ ᱱᱤᱭᱟᱹ ᱵᱷᱤᱰᱤᱭᱳ ᱵᱮᱱᱟᱣ ᱨᱮᱭᱟᱜ ᱩᱫᱽᱫᱮᱥᱥᱚ ᱫᱚ ᱱᱚᱣᱟ ᱠᱟᱱ ᱜᱮᱭᱟ ᱡᱮ ᱟᱯᱮ ᱥᱚᱪᱮᱛᱚᱱᱚᱜ ᱯᱮ, ᱠᱩᱲᱤ ᱜᱤᱫᱽᱨᱟᱹ ᱠᱚ ᱵᱤᱥᱮᱥ ᱠᱟᱛᱮ᱾ ᱟᱨ ᱟᱯᱮ ᱱᱤᱭᱟᱹ ᱯᱮ ᱥᱚᱪᱮᱛᱚᱱ ᱞᱮᱱ ᱠᱷᱟᱡ ᱜᱮ ᱡᱟᱦᱟᱸ ᱛᱤᱱᱟᱹᱜ ᱜᱮ ᱵᱟᱹᱲᱤᱡ ᱠᱚᱲᱟ ᱠᱚ ᱦᱤᱡᱩᱜ, ᱟᱯᱮ ᱵᱟᱠᱚ ᱵᱟᱹᱲᱤᱡ ᱫᱟᱲᱮᱭᱟᱯᱮᱭᱟ᱾ ᱟᱨ ᱵᱟᱹᱲᱤᱡ ᱠᱚᱲᱟ ᱠᱚ ᱦᱮᱡ ᱞᱮᱱ ᱠᱷᱟᱡ ᱟᱯᱮ ᱯᱮ ᱵᱩᱡᱷᱟᱹᱣ ᱫᱟᱲᱮᱭᱟᱜᱼᱟ, ᱟᱨ ᱯᱮ ᱵᱩᱡᱷᱟᱹᱣ ᱞᱮᱠᱷᱟᱡ ᱵᱟᱹᱭ ᱵᱟᱹᱭ ᱛᱮ ᱟᱯᱮ ᱥᱟᱦᱟᱜ ᱯᱮ ᱩᱱᱠᱩ ᱚᱱᱠᱟᱱ ᱠᱚᱲᱟ ᱴᱷᱮᱡ ᱠᱷᱚᱱ᱾ ᱟᱨ ᱪᱮᱫ ᱞᱮᱠᱟ ᱯᱮ ᱥᱟᱦᱟᱜᱼᱟ, ᱚᱱᱟ ᱟᱯᱮ ᱟᱯᱮᱭᱟᱜ ᱫᱤᱢᱟᱜᱽ ᱨᱮᱜᱮ ᱜᱩᱱᱟᱹᱱ ᱵᱤᱪᱟᱹᱨ ᱫᱚᱦᱚᱭ ᱯᱮ ᱡᱮ ᱪᱮᱫ ᱞᱮᱠᱟᱛᱮ ᱩᱱᱤ ᱠᱚᱲᱟ ᱴᱷᱮᱱ ᱠᱷᱚᱱ ᱵᱟᱹᱭ ᱵᱟᱹᱭ ᱛᱮ ᱥᱟᱦᱟᱜ ᱦᱩᱭᱩᱜᱼᱟ, ᱟᱨ ᱵᱟᱝᱠᱷᱟᱱ ᱫᱚ ᱟᱹᱰᱤ ᱢᱩᱥᱤᱵᱚᱛ ᱨᱮᱯᱮ ᱯᱟᱲᱟᱜᱼᱟ᱾ ᱢᱟ ᱮᱱᱠᱷᱟᱱ ᱠᱩᱲᱤ ᱜᱤᱫᱽᱨᱟᱹ ᱠᱚ ᱥᱚᱪᱮᱛᱚᱱ ᱠᱚ ᱞᱟᱹᱜᱤᱫ ᱥᱮ ᱨᱮᱯ ᱠᱷᱚᱱ ᱵᱟᱧᱪᱟᱜ ᱞᱟᱹᱜᱤᱫ ᱰᱮ ᱰᱮ ᱤᱧ ᱥᱟᱡᱮᱥᱚᱱ ᱥᱮ ᱵᱟᱝ ᱵᱟᱧᱪᱟᱜ ᱨᱮᱭᱟᱜ ᱩᱯᱟᱹᱭ ᱞᱮᱠᱟᱛᱮᱧ ᱞᱟᱹᱭ ᱠᱮᱫᱟ᱾ ᱟᱨ ᱱᱚᱣᱟ ᱩᱯᱟᱹᱭ ᱡᱩᱫᱤ ᱟᱯᱮ ᱢᱚᱡᱽ ᱯᱮ ᱵᱩᱡᱷᱟᱹᱣ ᱠᱮᱫᱟ ᱟᱯᱮ, ᱮᱱᱠᱷᱟᱱ ᱱᱤᱭᱟᱹ ᱥᱟᱱᱛᱟᱞ ᱥᱚᱢᱟᱡᱽ ᱤᱭᱩᱴᱩᱵᱽ ᱪᱮᱱᱮᱞ ᱥᱟᱵᱥᱠᱨᱟᱭᱤᱵ ᱯᱮ, ᱟᱨ ᱠᱩᱥᱤᱭᱟᱜ ᱠᱷᱟᱡ ᱯᱮ ᱞᱟᱭᱤᱠ ᱯᱮ, ᱟᱨ ᱵᱟᱯᱮ ᱠᱩᱥᱤᱭᱟᱜ ᱠᱷᱟᱱ ᱫᱚ ᱰᱤᱥᱞᱟᱭᱤᱠ ᱠᱟᱜ ᱯᱮ, ᱛᱟᱦᱩᱸ ᱨᱮᱦᱚᱸ ᱴᱷᱤᱠ ᱜᱮᱭᱟ᱾ ᱟᱨ ᱠᱚᱢ ᱥᱮ ᱠᱚᱢ ᱢᱤᱥᱨᱟ ᱠᱚ ᱴᱷᱮᱡ ᱢᱮᱱᱟᱜ ᱠᱚ ᱠᱷᱟᱡ ᱥᱮ ᱠᱩᱲᱤ ᱜᱤᱫᱽᱨᱟᱹ ᱱᱤᱡᱮᱨ ᱨᱮᱱ ᱢᱮᱱᱟᱜ ᱠᱚ ᱠᱷᱟᱡ, ᱟᱯᱮ ᱱᱤᱭᱟᱹ ᱵᱷᱤᱰᱤᱭᱳ ᱫᱚ ᱠᱚᱢ ᱥᱮ ᱠᱚᱢ ᱧᱮᱞ ᱦᱚᱪᱚ ᱠᱚ ᱛᱟᱵᱚᱱ ᱯᱮ᱾ ᱠᱚᱢ ᱥᱮ ᱠᱚᱢ ᱱᱤᱭᱟᱹ ᱵᱷᱤᱰᱤᱭᱳ ᱠᱚ ᱧᱮᱞ ᱞᱮᱠᱷᱟᱡ ᱤᱱᱟᱹᱜ ᱜᱟᱱ ᱯᱟᱹᱛᱭᱟᱹᱣ ᱢᱮᱱᱟᱜ ᱛᱤᱧᱟᱹ ᱡᱮ ᱱᱩᱠᱩ ᱨᱮᱯ ᱠᱷᱚᱱ ᱵᱟᱧᱪᱟᱜ ᱨᱮᱭᱟᱜ ᱩᱯᱟᱹᱭ ᱫᱚ ᱟᱠᱚ ᱛᱮᱠᱚ ᱥᱮᱸᱫᱽᱨᱟ ᱩᱰᱩᱠᱟ᱾ ᱟᱨ ᱱᱚᱝᱠᱟᱱᱟᱜ ᱯᱚᱨᱤᱵᱮᱥ ᱨᱮ ᱵᱟᱠᱚ ᱪᱟᱞᱟᱜᱼᱟ ᱟᱨ ᱱᱚᱝᱠᱟᱱᱟᱜ ᱥᱤᱪᱩᱭᱮᱥᱚᱱ ᱨᱮ ᱵᱟᱠᱚ ᱯᱟᱲᱟᱜᱼᱟ᱾ ᱯᱟᱲᱟᱜ ᱞᱮᱱ ᱞᱮᱠᱷᱟᱡ ᱦᱚᱸ ᱠᱚ ᱩᱱᱠᱩ ᱠᱩᱨᱩᱢᱩᱴᱩᱭᱟᱠᱚ ᱡᱮ ᱚᱸᱰᱮ ᱠᱷᱚᱱ ᱩᱰᱩᱠᱚᱜ ᱨᱮᱭᱟᱜ ᱟᱨ ᱨᱮᱯ ᱠᱷᱚᱱ ᱠᱚ ᱵᱟᱧᱪᱟᱜᱼᱟ᱾ ᱢᱟ ᱮᱱᱠᱷᱟᱱ ᱢᱩᱪᱟᱹᱫ ᱨᱮ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ, ᱠᱩᱲᱤ ᱜᱤᱫᱽᱨᱟᱹ ᱠᱚ ᱪᱮᱸᱜᱷᱟᱜ ᱛᱟᱵᱚᱱ ᱯᱮ, ᱦᱩᱫᱤᱥᱚᱜ ᱛᱟᱵᱚᱱ ᱯᱮ, ᱟᱨ ᱥᱚᱢᱟᱡᱽ ᱨᱮ ᱜᱩᱱᱟᱹᱱ ᱪᱤᱱᱛᱟᱹ ᱠᱟᱛᱮ ᱥᱚᱢᱟᱡᱽ ᱛᱟᱞᱟ ᱨᱮᱜᱮ ᱛᱟᱦᱮᱱ ᱛᱟᱵᱚᱱ ᱯᱮ᱾ ᱢᱟ ᱮᱱᱠᱷᱟᱱ ᱡᱚᱦᱟᱨ᱾